ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱜᱚᱢᱠᱮ, ᱵᱟᱨ ᱠᱟᱛᱷᱟ ᱞᱟᱹᱭ ᱩᱪᱤᱛ ᱠᱟᱱᱟ᱾ ᱟᱹᱵᱤᱱ ᱵᱟᱱᱟ ᱦᱚᱲ ᱢᱤᱫ ᱴᱷᱮᱱ ᱫᱩᱲᱩᱵ ᱛᱤᱸᱜᱩᱱ᱾ ᱛᱟᱦᱞᱮ ᱱᱤᱛᱚᱜ ᱫᱚ ᱵᱟᱨ ᱠᱟᱛᱷᱟ ᱫᱤᱥᱚᱢ ᱯᱟᱨᱜᱟᱱᱟ ᱱᱤᱛᱭᱟᱱᱚᱱᱫᱚ ᱵᱚᱸᱜᱟ ᱛᱟᱞᱟ ᱟᱠᱟᱱ ᱱᱤᱛᱭᱟᱱᱚᱱᱫᱚ ᱢᱤᱫ ᱵᱟᱨ ᱠᱟᱛᱷᱟ ᱟᱡ ᱡᱟᱦᱟᱸᱭ ᱥᱩᱨ ᱥᱩᱯᱩᱨ ᱨᱮ ᱛᱟᱦᱮᱸ ᱠᱟᱱᱟᱭ, ᱥᱚᱱ ᱠᱨᱤᱥᱱᱚ ᱢᱩᱨᱢᱩ, ᱩᱱᱤ ᱜᱮ ᱢᱤᱫ ᱵᱟᱨ ᱠᱟᱛᱷᱟᱭ, ᱩᱱᱤ ᱤᱫᱤ ᱠᱟᱛᱮ ᱠᱟᱛᱷᱟ ᱠᱚ ᱞᱟᱹᱭ ᱟᱸᱡᱚᱢᱟ᱾ ᱚᱸᱰᱮ ᱜᱮ ᱩᱢᱩᱞ ᱨᱮ᱾ ᱱᱚᱛᱮ ᱦᱤᱡᱩᱜ ᱛᱟᱵᱚᱱ ᱯᱮ᱾ ᱱᱚᱛᱮ ᱦᱤᱡᱩᱜ ᱛᱟᱵᱚᱱ ᱯᱮ᱾ ᱨᱟᱥᱛᱟটা একটু ছাড়ি দাও। ᱴᱷᱤᱠ ᱜᱮᱭᱟ, ᱴᱷᱤᱠ ᱜᱮᱭᱟ᱾ ᱛᱮᱦᱮᱧ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢᱟᱜ ᱜᱩᱨ ᱢᱟᱦᱟ ᱥᱮᱨᱢᱟ ᱯᱩᱨᱟᱹᱣ ᱯᱳᱭᱞᱳ ᱥᱮᱨᱢᱟ ᱱᱚᱣᱟ ᱫᱚ ᱢᱟᱱᱟᱣ ᱜᱩᱱᱟᱹᱣ ᱦᱩᱭᱩᱜ ᱠᱟᱱᱟ᱾ ᱱᱚᱣᱟ ᱫᱚ ᱩᱫᱽᱫᱳᱠᱛᱟ ᱫᱚ ᱦᱩᱭᱩᱜ ᱠᱟᱱᱟ ᱡᱷᱟᱲᱜᱨᱟᱢ ᱟᱹᱫᱤᱵᱟᱹᱥᱤ ᱠᱞᱟᱵᱽ ᱛᱚᱨᱚᱯ ᱠᱷᱚᱱᱟᱜ, ᱟᱹᱫᱤᱵᱟᱹᱥᱤ ᱢᱟᱨᱠᱮᱴ ᱛᱚᱨᱚᱯ ᱠᱷᱚᱱᱟᱜ᱾ ᱟᱫᱚ ᱫᱤᱥᱚᱢ ᱯᱟᱨᱜᱟᱱᱟ ᱱᱤᱭᱟᱹ ᱠᱟᱛᱷᱟ ᱫᱚ ᱢᱤᱫ ᱵᱟᱨ ᱠᱟᱛᱷᱟᱧ ᱞᱟᱹᱭᱟ᱾ ᱟᱵᱚᱭᱤᱡ ᱱᱤᱛᱭᱟᱱᱚᱱᱫᱚ ᱦᱮᱢᱵᱨᱚᱢ ᱫᱚ ᱛᱟᱦᱮᱸ ᱠᱟᱱᱟᱭ ᱯᱚᱥᱪᱤᱢ ᱵᱟᱝᱞᱟ ᱨᱮᱱᱟᱜ ᱢᱮᱫᱽᱱᱤᱯᱩᱨ ᱡᱮᱞᱟ ᱨᱮᱱᱟᱜ ᱵᱤᱱᱯᱩᱨ ᱛᱷᱟᱱᱟ ᱥᱤᱞᱫᱟᱹ ᱯᱟᱨᱜᱟᱱᱟ ᱨᱮᱱᱟᱜ ᱥᱟᱢᱯᱩᱨ ᱟᱛᱳ ᱨᱮ ᱚᱸᱰᱮ ᱡᱟᱱᱟᱢ ᱞᱮᱱᱟᱭ᱾ ᱟᱫᱚ ᱡᱟᱱᱟᱢ ᱞᱮᱱᱠᱷᱟᱱ ᱫᱚᱭ ᱟᱠᱚᱣᱟᱜ ᱵᱤᱵᱚᱨᱚᱱ ᱫᱚ ᱟᱹᱰᱤ ᱥᱮᱬᱟ ᱜᱮᱭᱟ᱾ ᱪᱮᱫᱟᱜ ᱵᱟᱝᱢᱟ ᱟᱡ ᱵᱟᱵᱟ ᱛᱟᱹᱠᱤᱱ ᱠᱤᱱ ᱛᱟᱦᱮᱸ ᱠᱟᱱᱟ ᱠᱤᱱ ᱵᱟᱨ ᱦᱚᱲ᱾ ᱟᱡ ᱵᱟᱵᱟ ᱫᱚ ᱧᱩᱛᱩᱢ ᱫᱚ ᱠᱟᱞᱤᱨᱟᱢ ᱦᱮᱢᱵᱨᱚᱢ ᱟᱨ ᱟᱡ ᱦᱚᱯᱚᱱ ᱵᱟ ᱧᱩᱛᱩᱢ ᱫᱚ ᱞᱚᱠᱠᱷᱤᱨᱟᱢ ᱦᱮᱢᱵᱨᱚᱢ᱾ ᱟᱫᱚ ᱯᱳᱭᱞᱳ ᱠᱷᱚᱱ ᱜᱮ ᱱᱤᱛᱭᱟᱱᱚᱱᱫᱚ ᱵᱟᱹᱵᱩ ᱫᱚ ᱟᱹᱰᱤ ᱛᱩᱠᱷᱚᱲ ᱜᱤᱫᱽᱨᱟᱹ ᱛᱟᱦᱮᱸ ᱠᱟᱱᱟᱭ ᱚᱞᱚᱜ ᱯᱟᱲᱦᱟᱣ᱾ ᱯᱳᱭᱞᱳᱭ ᱥᱮᱬᱟ ᱞᱮᱫᱟᱭ ᱟᱛᱳ ᱫᱤᱥᱚᱢᱟᱜ ᱥᱠᱩᱞ ᱨᱮᱜᱮ, 8 ᱥᱴᱮᱱᱰᱟᱨᱰ ᱨᱮ ᱯᱟᱲᱦᱟᱣ ᱞᱮᱱᱟᱭ᱾ ᱚᱸᱰᱮ ᱠᱷᱚᱱ ᱛᱚ ᱯᱟᱨᱚᱢ ᱠᱟᱛᱮ ᱠᱟᱢᱟᱨᱵᱟᱸᱫᱷᱤ ᱥᱠᱩᱞ ᱨᱮ 3 ᱟᱨ 4 ᱨᱮ ᱯᱟᱲᱦᱟᱣ ᱞᱮᱱᱟᱭ᱾ ᱚᱸᱰᱮ ᱯᱟᱥ ᱠᱟᱛᱮ ᱥᱤᱞᱫᱟᱹᱭ ᱪᱟᱞᱟᱣ ᱮᱱᱟ, ᱥᱤᱞᱫᱟᱹ ᱦᱟᱭ ᱥᱠᱩᱞ ᱨᱮ ᱨᱟᱡᱟᱪᱚᱨᱚᱱ ᱵᱤᱫᱽᱫᱟ ᱢᱚᱱᱫᱤᱨ ᱨᱮ᱾ ᱚᱸᱰᱮ ᱯᱟᱥ ᱠᱟᱛᱮ, ᱩᱱ ᱫᱚ ᱢᱟᱫᱽᱫᱷᱚᱢᱤᱠ ᱛᱟᱦᱮᱸ ᱠᱟᱱᱟ, ᱟᱫᱚ ᱚᱸᱰᱮ ᱯᱟᱥ ᱠᱟᱛᱮ ᱪᱟᱞᱟᱣ ᱮᱱᱟᱭ ᱵᱟᱸᱠᱩᱲᱟ ᱠᱷᱨᱤᱥᱪᱟᱱ ᱠᱚᱞᱮᱡᱽ, ᱩᱱ ᱫᱚ ᱛᱟᱦᱮᱸ ᱠᱟᱱᱟ ᱤᱱᱴᱟᱨᱢᱤᱰᱤᱭᱮᱴ ᱛᱟᱦᱮᱸ ᱠᱟᱱᱟ᱾ ᱩᱱ ᱫᱚ ISC ᱟᱨ BSc, ᱚᱸᱰᱮ ISC ᱵᱷᱚᱨᱛᱤ ᱠᱟᱛᱮ ᱚᱸᱰᱮ BSc ᱯᱟᱥ ᱠᱮᱫᱟᱭ ᱰᱤᱥᱴᱤᱝᱥᱚᱱ ᱟᱛᱮ᱾ ᱯᱟᱥ ᱠᱮᱫ ᱠᱷᱟᱱ ᱫᱚᱭ, ᱚᱱᱟ ᱫᱚ ᱦᱩᱭᱩᱜ ᱠᱟᱱᱟ 1951 ᱥᱟᱞ ᱨᱮᱱᱟᱜ ᱵᱷᱚᱨᱛᱤ ᱞᱮᱱᱟᱭ᱾ ᱚᱸᱰᱮ ᱩᱱ ᱫᱚ ᱦᱩᱭᱱᱟ, ᱚᱸᱰᱮ ᱡᱚᱠᱷᱚᱱ ᱪᱟᱞᱟᱣ ᱮᱱᱟᱭ, ᱚᱸᱰᱮ ᱠᱷᱚᱱ ᱪᱟᱞᱟᱣ ᱮᱱᱟᱭ IIT ᱨᱮ᱾ ᱚᱸᱰᱮ ᱥᱠᱚᱞᱟᱨᱥᱤᱯ ᱧᱟᱢ ᱠᱟᱛᱮ ᱪᱟᱞᱟᱣ ᱮᱱᱟᱭ IIT, Kharagpur IIT᱾ ᱚᱸᱰᱮ 5 ᱥᱮᱨᱢᱟ, ᱚᱸᱰᱮ ᱪᱟᱞᱟᱣ ᱠᱟᱛᱮ ᱚᱸᱰᱮ ᱯᱟᱥ ᱠᱮᱫᱟᱭ 1961 ᱥᱟᱞ ᱨᱮᱱᱟᱜ᱾ ᱯᱟᱥ ᱠᱟᱛᱮ ᱚᱸᱰᱮ ᱵᱷᱟᱜᱮ ᱞᱮᱠᱟ ᱨᱮᱡᱟᱞᱴ ᱠᱟᱛᱮ ᱩᱱᱤ ᱟᱨᱚ ᱵᱤᱞᱟᱹᱛ ᱛᱮ ᱪᱟᱞᱟᱣ ᱮᱱᱟᱭ᱾ ᱵᱤᱞᱟᱹᱛ ᱨᱮ ᱪᱟᱞᱟᱣ ᱠᱟᱛᱮ ᱚᱱᱟ ᱫᱚ ᱟᱢᱮᱨᱤᱠᱟ ᱪᱟᱞᱟᱣ ᱮᱱᱟᱭ᱾ ᱚᱸᱰᱮ ᱠᱷᱚᱱ ᱢᱟᱥᱴᱟᱨ ᱰᱤᱜᱽᱨᱤ, ᱡᱟᱦᱟᱸ 3 ᱥᱮᱨᱢᱟ ᱠᱳᱨᱥ ᱛᱟᱦᱮᱸ ᱠᱟᱱᱟ, ᱚᱱᱟ ᱠᱳᱨᱥ ᱫᱚ 3 ᱥᱮᱨᱢᱟ ᱵᱟᱝ ᱠᱟᱛᱮ 1.5 ᱵᱚᱪᱷᱚᱨ ᱛᱮᱜᱮ ᱚᱸᱰᱮ ᱠᱚᱢᱯᱞᱤᱴ ᱠᱟᱛᱮ ᱦᱮᱡ ᱮᱱᱟᱭ᱾ ᱦᱮᱡ ᱠᱟᱛᱮ ᱟᱫᱚ ᱩᱱᱤ ᱫᱚ ᱪᱤᱠᱟᱹ ᱠᱮᱫᱟᱭ, ᱯᱳᱭᱞᱳ ᱦᱮᱡ ᱮᱱᱟᱭ ᱪᱟᱹᱠᱨᱤ ᱡᱤᱵᱚᱱ, ᱪᱟᱹᱠᱨᱤ ᱠᱮᱫᱟᱭ ᱯᱳᱭᱞᱳ ᱦᱮᱡ ᱠᱟᱛᱮ ᱨᱟᱸᱪᱤ ᱫᱷᱟᱹᱨᱣᱟ, ᱡᱟᱦᱟᱸ ᱠᱚ ᱢᱮᱛᱟᱜ ᱠᱟᱱᱟ ᱫᱷᱟᱹᱨᱣᱟ ᱦᱮᱵᱤ ᱤᱧᱡᱤᱱᱤᱭᱟᱨ ᱨᱮ, ᱚᱸᱰᱮ ᱥᱟᱶ 2-3 ᱥᱮᱨᱢᱟ ᱛᱟᱦᱮᱸ ᱠᱟᱛᱮ ᱟᱫᱚ ᱚᱸᱰᱮ ᱠᱷᱚᱱᱮ ᱩᱪᱟᱹᱲ ᱮᱱᱟᱭ᱾ ᱩᱪᱟᱹᱲ ᱮᱱ ᱠᱷᱟᱱ ᱫᱚᱭ ᱟᱫᱚ ᱰᱤᱯᱷᱮᱱᱥ ᱨᱮ ᱪᱟᱞᱟᱣ ᱮᱱᱟᱭ᱾ ᱰᱤᱯᱷᱮᱱᱥ ᱨᱤᱱᱤᱡ ᱟᱨᱠᱤᱴᱮᱠᱴ ᱡᱟᱦᱟᱸᱭ ᱠᱚ ᱢᱮᱛᱟᱭ ᱠᱟᱱᱟ ᱪᱤᱯ ᱚᱯᱷ the architect, ᱢᱟᱱᱮ ᱦᱳᱭ ᱚᱱᱟ ᱫᱚ ᱤᱥᱴᱟᱨᱱ ᱡᱳᱱ ᱨᱮ ᱛᱟᱦᱮᱸ ᱞᱮᱱᱟ᱾ ᱟᱫᱚ ᱚᱸᱰᱮ ᱜᱮ ᱛᱟᱦᱮᱱ ᱛᱩᱞᱩᱡ ᱜᱮ ᱛᱟᱦᱮᱸ ᱛᱟᱦᱮᱸ ᱛᱮ ᱫᱤᱥᱚᱢ ᱨᱮᱱᱟᱜ ᱠᱟᱹᱢᱤ ᱮᱦᱚᱵ ᱠᱮᱫᱟᱭ᱾ ᱡᱟᱦᱟᱸ ᱨᱮᱜᱮ ᱛᱟᱦᱮᱸ ᱥᱟᱶᱛᱟ ᱠᱟᱹᱢᱤ, ᱫᱤᱥᱚᱢ ᱠᱟᱹᱢᱤ, ᱡᱟᱦᱟᱸ ᱨᱮᱜᱮ ᱪᱟᱞᱟᱣ ᱠᱟᱱᱟ ᱥᱟᱶᱛᱟ ᱞᱟᱹᱜᱤᱫ ᱛᱮ ᱩᱱᱤ ᱮᱢ ᱠᱟᱫᱟ᱾ ᱜᱚᱴᱟ ᱜᱮ ᱫᱟᱹᱲ ᱟᱹᱪᱩᱨ ᱠᱟᱱᱟ ᱟᱭᱟᱜ ᱪᱟᱹᱠᱨᱤ ᱵᱷᱳᱨ᱾ ᱟᱫᱚ ᱪᱟᱹᱠᱨᱤ ᱪᱟᱹᱠᱨᱤ ᱛᱮᱜᱮ ᱜᱚᱴᱟᱭ ᱚᱞ ᱯᱩᱛᱷᱤ ᱠᱚᱦᱚᱸᱭ ᱚᱞ ᱵᱤᱰᱟᱹᱣ ᱠᱮᱫᱟᱭ᱾ ᱜᱚᱴᱟ ᱜᱮ ᱡᱚᱛᱚ ᱦᱚᱲ ᱠᱚ ᱵᱟᱲᱟᱭᱟ᱾ ᱮᱵᱚᱝ ᱚᱱᱟ ᱚᱠᱛᱚ ᱨᱮ ᱟᱫᱚ ᱩᱱᱤ ᱫᱚ 1992 ᱥᱟᱞ ᱨᱮ ᱨᱤᱴᱟᱭᱟᱨᱰ ᱮᱱᱟᱭ᱾ ᱚᱱᱟ ᱞᱟᱦᱟᱨᱮ ᱱᱚᱰᱮ ᱯᱚᱥᱪᱤᱢ ᱵᱟᱝᱞᱟ ᱨᱮ ᱟᱡ ᱵᱚᱠᱚᱛ ᱛᱮ ᱢᱚᱦᱮᱱᱫᱨᱚᱱᱟᱛᱷ ᱦᱮᱢᱵᱨᱚᱢ, ᱩᱱᱤ ᱫᱚ ᱰᱮᱯᱩᱴᱤ ᱢᱮᱡᱤᱥᱴᱨᱮᱴ ᱛᱟᱦᱮᱸ ᱠᱟᱱᱟ, ᱩᱱᱤ ᱯᱳᱭᱞᱳ ᱵᱮᱱᱟᱣ ᱞᱮᱫᱟ 1984 ᱥᱟᱞ ᱨᱮᱱᱟᱜ ᱵᱷᱟᱨᱚᱛ ᱮᱠᱟᱰᱮᱢᱤ ᱢᱟᱹᱡᱷᱤ ᱢᱟᱰᱣᱟ᱾ ᱟᱫᱚ ᱩᱱᱤ ᱡᱚᱠᱷᱚᱱ ᱪᱟᱞᱟᱣ ᱞᱮᱱᱟᱭ, ᱦᱮᱡ ᱠᱟᱛᱮ ᱠᱤᱱ ᱨᱚᱯᱚᱲ ᱮᱱᱟ, "ᱮ ᱫᱟᱫᱟ, ᱟᱢ ᱫᱚ ᱪᱮᱫ ᱮᱢ ᱪᱤᱠᱟᱹᱭᱟ?" ᱟᱫᱚ ᱩᱱᱤ ᱡᱚᱠᱷᱚᱱ 1992 ᱥᱟᱞ, ᱟᱫᱚ ᱡᱚᱠᱷᱚᱱ ᱩᱱᱤ 1992 ᱥᱟᱞ ᱨᱮᱠᱚ ᱢᱚᱦᱮᱱᱫᱨᱚ ᱠᱚ ᱜᱚᱡ ᱠᱮᱫᱮᱭᱟ, ᱟᱫᱚ ᱛᱟᱭ ᱦᱟᱥᱯᱟᱛᱟᱞ᱾ ᱟᱫᱚ ᱩᱱᱤ ᱫᱚ ᱚᱱᱟ ᱫᱟᱭᱤᱛᱛᱚ ᱫᱚ ᱚᱠᱚᱭ ᱦᱟᱛᱟᱣᱟ? ᱟᱫᱚ ᱫᱤᱥᱚᱢ ᱦᱚᱲ ᱠᱚ ᱵᱩᱡᱷᱟᱹᱣ ᱠᱮᱫᱟ, ᱴᱷᱤᱠ ᱜᱮᱭᱟ, ᱛᱟᱦᱞᱮ ᱩᱱᱤ ᱦᱚᱸ ᱪᱟᱞᱟᱜ, ᱛᱟᱦᱞᱮ ᱩᱱᱤ ᱫᱟᱫᱟ ᱛᱮ ᱵᱤᱱᱟᱭ ᱱᱤᱛᱭᱟᱱᱚᱱᱫᱚ ᱦᱮᱢᱵᱨᱚᱢ᱾ ᱟᱫᱚ ᱫᱤᱥᱚᱢ ᱨᱮᱱ ᱦᱚᱲ ᱜᱮ ᱩᱱᱤ ᱫᱚ ᱩᱱ ᱥᱚᱢᱚᱭ ᱚᱱᱟ ᱚᱠᱛᱚ ᱨᱮ ᱫᱤᱥᱚᱢ ᱢᱟᱹᱡᱷᱤ ᱢᱮᱱᱛᱮ ᱠᱚ ᱪᱷᱟᱹᱴᱭᱟᱹᱨ ᱠᱮᱫᱮᱭᱟ, ᱢᱟᱹᱡᱷᱤ ᱢᱟᱰᱣᱟ ᱴᱷᱮᱱ᱾ ᱚᱱᱠᱟ ᱚᱱᱠᱟᱛᱮ ᱠᱟᱹᱢᱤ ᱤᱫᱤ ᱠᱮᱫᱟᱭ, ᱠᱟᱹᱢᱤ ᱤᱫᱤ ᱤᱫᱤ ᱠᱟᱛᱮ ᱚᱱᱟ ᱪᱟᱞᱟᱣ ᱮᱱᱟ᱾ ᱟᱫᱚ ᱜᱚᱴᱟ ᱜᱮ ᱚᱱᱟ ᱚᱠᱛᱚ ᱨᱮ ᱩᱱᱤ ᱡᱚᱠᱷᱚᱱ ᱨᱤᱴᱟᱭᱟᱨ ᱠᱟᱛᱮ ᱛᱟᱦᱮᱸ ᱠᱟᱱᱟ, ᱟᱫᱚ ᱚᱱᱟ ᱫᱤᱱ ᱫᱚ ᱜᱚᱴᱟ ᱜᱮ ᱯᱨᱟᱭ ᱪᱟᱞᱟᱜ ᱠᱟᱱᱟ, ᱢᱮᱱᱠᱷᱟᱱ ᱱᱚᱣᱟ ᱢᱟᱹᱡᱷᱤ ᱢᱟᱰᱣᱟ ᱫᱚ ᱫᱚᱢᱮ ᱪᱟᱞᱟᱜ ᱠᱟᱱᱟ ᱯᱚᱥᱪᱤᱢ ᱵᱟᱝᱞᱟ ᱨᱮ, ᱡᱷᱟᱲᱠᱷᱚᱸᱰ ᱨᱮ ᱪᱟᱞᱟᱜ ᱠᱟᱱᱟ ᱛᱟᱦᱮᱸᱫ ᱟᱠᱚ ᱞᱮᱠᱟᱜᱮ, ᱟᱨ ᱩᱲᱤᱥᱥᱟ ᱨᱮᱦᱚᱸ ᱪᱟᱞᱟᱜ ᱠᱟᱱᱟ᱾ ᱟᱫᱚ ᱱᱚᱝᱠᱟ ᱜᱮ ᱫᱤᱱ ᱫᱤᱱ ᱛᱮ ᱜᱚᱴᱟ ᱜᱮ ᱪᱟᱞᱟᱜ ᱠᱟᱱᱟ᱾ ᱟᱫᱚ ᱱᱚᱣᱟ ᱫᱚ ᱱᱚᱝᱠᱟ ᱦᱩᱭ ᱞᱮᱱᱟ ᱡᱮ ᱜᱚᱴᱟ ᱜᱮ ᱫᱟᱬᱟ ᱫᱟᱬᱟ ᱛᱮ ᱤᱧ ᱦᱚᱸᱧ 2003 ᱨᱮ ᱨᱤᱴᱟᱭᱟᱨ ᱮᱱᱟ᱾ ᱩᱱᱨᱮ ᱠᱩᱞᱤ ᱠᱤᱫᱤᱧᱟ, ᱦᱮᱸ ᱦᱳ, ᱟᱹᱞᱤᱧ ᱫᱚ ᱥᱟᱸᱜᱟᱛ ᱜᱮᱭᱟ ᱵᱟᱹᱵᱩ᱾ ᱟᱫᱚ ᱞᱮ ᱪᱮᱫ ᱞᱟᱝ ᱪᱤᱠᱟᱹᱭᱟ? ᱟᱫᱚ ᱞᱮ ᱨᱤᱴᱟᱭᱟᱨ ᱮᱱᱟ, ᱚᱱᱟ ᱠᱟᱹᱢᱤ ᱨᱮ ᱪᱟᱵᱟ ᱠᱮᱫ ᱛᱮ ᱪᱮᱫ ᱞᱟᱝ ᱪᱤᱠᱟᱹᱭᱟ? ᱫᱤᱥᱚᱢ ᱨᱮᱱᱟᱜ ᱠᱟᱹᱢᱤᱭᱟ᱾ ᱟᱫᱚ ᱚᱱᱮ ᱡᱮ 2003 ᱠᱷᱚᱱ ᱚᱱᱮ ᱞᱤᱧ ᱫᱩᱲᱩᱵ ᱮᱱ ᱫᱚ, ᱡᱟᱦᱟᱸ ᱟᱵᱚᱣᱟᱜ 2003 ᱨᱮᱱᱟᱜ ᱰᱤᱥᱮᱢᱵᱚᱨ, 22 ᱰᱤᱥᱮᱢᱵᱚᱨ, 22 ᱰᱤᱥᱮᱢᱵᱚᱨ, ᱤᱱ ᱦᱤᱞᱳᱜ ᱯᱳᱭᱞᱳ ᱞᱤᱧ ᱪᱟᱞᱟᱣ ᱞᱮᱱᱟ᱾ ᱡᱮ ᱦᱤᱞᱳᱜ ᱯᱟᱹᱨᱥᱤ ᱢᱟᱦᱟ ᱩᱰᱩᱝᱚᱜᱼᱟ, ᱡᱮ ᱡᱟᱦᱟᱸ ᱠᱮᱞᱟᱵᱚᱱ ᱢᱟᱱᱛᱮ, ᱩᱱ ᱫᱚᱞᱤᱧ ᱪᱟᱞᱟᱣ ᱠᱟᱱᱟ ᱡᱷᱟᱲᱜᱨᱟᱢ ᱨᱮ, ᱪᱟᱞᱟᱜ ᱠᱟᱱᱟᱞᱤᱧ ᱵᱟᱹᱨᱤᱯᱟᱫᱟ᱾ ᱩᱱ ᱠᱷᱚᱱ ᱜᱮ ᱟᱫᱚ ᱚᱱᱮ ᱡᱮᱞᱤᱧ ᱛᱟᱲᱟᱢ ᱠᱮᱫ ᱫᱚ, ᱟᱭᱟᱜ ᱜᱩᱡ ᱫᱷᱟᱹᱵᱤᱡ ᱤᱧ ᱫᱚᱧ ᱛᱟᱦᱮᱸ ᱠᱟᱱᱟ᱾ ᱫᱩᱱᱤᱭᱟᱹ ᱜᱚᱴᱟ ᱞᱤᱧ ᱫᱟᱬᱟᱱᱟ᱾ ᱟᱫᱚ ᱩᱱᱤ ᱫᱚ ᱱᱤᱭᱟᱹ ᱜᱮ ᱞᱟᱹᱭᱟᱭ, ᱩᱱᱤᱭᱟᱜ ᱯᱚᱛᱚᱵ ᱠᱚ ᱦᱮᱱᱟᱜᱼᱟ, ᱞᱟᱹᱭᱟᱭ, ᱟᱢ ᱫᱚ ᱯᱳᱭᱞᱳ ᱴᱷᱟᱹᱣᱠᱟᱹᱜ ᱢᱮ ᱟᱢ ᱚᱠᱚᱭ ᱠᱟᱱᱟᱢ, ᱛᱟᱨᱯᱚᱨᱮ ᱮᱴᱟᱜ ᱦᱚᱲᱮᱢ ᱵᱩᱡᱷᱟᱹᱣᱮᱭᱟ᱾ ᱩᱱᱤᱭᱟᱜ ᱪᱮᱫ ᱫᱩᱠ ᱥᱩᱠ ᱠᱚ ᱯᱚᱨᱮ ᱫᱚᱢ ᱞᱟᱹᱭᱟ᱾ ᱟᱢ ᱯᱳᱭᱞᱳ ᱴᱷᱟᱹᱣᱠᱟᱹ ᱞᱮᱱ ᱢᱮ, ᱟᱢ ᱵᱷᱟᱜᱮ ᱞᱮᱠᱟ ᱵᱩᱡᱷᱟᱹᱣ ᱞᱮᱢ, ᱟᱢ ᱫᱚ ᱚᱠᱚᱭ ᱠᱟᱱᱟᱢ, ᱟᱢ ᱫᱚ ᱚᱠᱟ ᱨᱤᱱᱤᱡ ᱠᱟᱱᱟᱢ, ᱚᱱᱟ ᱚᱠᱚᱭ ᱪᱮᱫ ᱮ ᱡᱟᱹᱛ ᱠᱟᱱᱟ, ᱯᱳᱭᱞᱳ ᱴᱷᱟᱹᱣᱠᱟᱹ ᱞᱮᱢ᱾ ᱛᱟᱨᱯᱚᱨᱮ ᱫᱤᱥᱚᱢ ᱦᱚᱲᱮᱢ ᱵᱩᱡᱷᱟᱹᱣ ᱠᱚᱣᱟ᱾ ᱟᱫᱚ ᱩᱱᱨᱮ ᱩᱱᱤ ᱞᱟᱹᱭᱟᱭ, ᱟᱞᱚᱢ ᱢᱚᱱᱮᱭᱟ ᱤᱧ ᱜᱤᱧ ᱥᱮᱬᱟ ᱜᱮᱭᱟ, ᱤᱧ ᱜᱤᱧ ᱥᱮᱬᱟ ᱜᱮᱭᱟ᱾ ᱦᱩᱰᱤᱧ ᱦᱚᱸ ᱥᱚᱢᱟᱱ ᱜᱮ ᱫᱟᱲᱮ ᱦᱮᱱᱟᱜ ᱛᱟᱭᱟ, ᱜᱤᱫᱽᱨᱟᱹ ᱦᱩᱰᱤᱧ ᱦᱮᱱᱟᱜ ᱛᱟᱭᱟ, ᱢᱟᱨᱟᱝ ᱠᱚ ᱚᱱᱠᱟ ᱜᱮ ᱦᱮᱱᱟᱜ ᱛᱟᱭᱟ᱾ ᱢᱮᱱᱠᱷᱟᱱ ᱟᱞᱚᱢ ᱦᱤᱲᱤᱧᱟ ᱫᱚ ᱚᱠᱚᱭ ᱫᱚ, ᱚᱠᱚᱭ ᱴᱷᱮᱱ ᱡᱮ ᱪᱮᱫ ᱵᱤᱫᱽᱫᱟ ᱵᱩᱫᱽᱫᱷᱤ ᱦᱮᱱᱟᱜ, ᱚᱱᱟ ᱫᱚ ᱵᱟᱝ ᱦᱩᱭᱩᱜᱼᱟ᱾ ᱟᱨ ᱡᱩᱫᱤ ᱡᱷᱚᱛᱚ ᱦᱚᱲ ᱟᱡ ᱫᱚ ᱥᱚᱢᱟᱱ ᱵᱷᱟᱵᱛᱮ ᱧᱮᱞ ᱠᱚᱣᱟ, ᱱᱚᱣᱟ ᱜᱮ ᱤᱧᱟᱹᱜ ᱢᱟᱨᱟᱝ ᱫᱤᱥᱟᱹ᱾ ᱦᱚᱲ ᱫᱚ ᱟᱞᱚᱢ ᱵᱤᱪᱟᱹᱨ ᱢᱟ, ᱟᱞᱚᱢ ᱦᱤᱲᱤᱧᱟ᱾ ᱡᱷᱚᱛᱚ ᱠᱚ ᱵᱩᱡᱷᱟᱹᱣ ᱠᱟᱛᱮ ᱥᱮᱬᱟ ᱦᱚᱲ ᱠᱷᱚᱲᱫᱟ ᱡᱚᱛᱚ ᱢᱤᱫ ᱫᱷᱟᱣ ᱛᱮ ᱱᱤᱭᱟᱹ ᱜᱮ ᱟᱭᱟᱜ ᱢᱟᱨᱟᱝ ᱠᱟᱹᱢᱤ᱾ ᱟᱨ ᱡᱟᱦᱟᱸᱢ ᱠᱟᱹᱢᱤᱭᱟ, ᱚᱱᱟ ᱫᱚ ᱱᱤᱠᱷᱩᱛ ᱵᱷᱟᱵᱽᱛᱮ ᱯᱳᱭᱞᱳ ᱪᱤᱱᱛᱟᱹ ᱠᱟᱛᱮ ᱠᱟᱹᱢᱤ ᱢᱮ᱾ ᱟᱞᱚᱢ ᱞᱟᱹᱭᱟ, ᱱᱚᱣᱟ ᱫᱚᱧ ᱠᱟᱹᱢᱤ ᱠᱟᱱᱟ, ᱚᱨᱫᱷᱮᱠ ᱵᱟᱹᱜᱤ ᱦᱚᱴᱚ ᱠᱟᱫᱟ᱾ ᱯᱳᱭᱞᱳ ᱠᱚᱝᱠᱨᱤᱴ ᱰᱤᱥᱤᱥᱚᱱ ᱦᱟᱛᱟᱣ ᱢᱮ᱾ ᱤᱧᱟᱹᱜ ᱥᱮᱥ ᱨᱮ ᱛᱤᱱ ᱫᱷᱟᱹᱵᱤᱡ ᱥᱮᱴᱮᱨ ᱫᱟᱲᱮᱭᱟᱜᱼᱟ, ᱚᱱᱟ ᱩᱭᱦᱟᱹᱨ ᱠᱟᱛᱮ ᱟᱢ ᱛᱟᱲᱟᱢ ᱢᱮ᱾ ᱚᱱᱟᱛᱮ ᱞᱟᱹᱭᱟᱭ, ᱡᱟᱦᱟᱸᱢ ᱨᱚᱲᱟ, ᱚᱱᱟ ᱠᱟᱹᱢᱤ ᱢᱮ᱾ ᱡᱟᱦᱟᱸᱭ ᱠᱟᱛᱷᱟᱢ ᱮᱢᱟᱭᱟ, ᱡᱟᱦᱟᱸ ᱚᱠᱛᱚ ᱨᱮᱜᱮ ᱚᱱᱟ ᱚᱠᱛᱚ ᱨᱮ ᱟᱢ ᱥᱮᱴᱮᱨ ᱦᱩᱭᱩᱜ ᱛᱟᱢᱟ᱾ ᱚᱱᱟᱛᱮ ᱞᱟᱹᱭᱟᱭ, ᱥᱚᱢᱚᱭ ᱨᱮᱱᱟᱜ ᱱᱤᱭᱚᱢᱟᱱᱩᱵᱚᱨᱛᱤ ᱫᱚ, ᱱᱤᱭᱚᱢ ᱫᱚ ᱟᱞᱚᱢ ᱯᱟᱨᱚᱢᱟ᱾ ᱡᱟᱦᱟᱸᱢ ᱨᱚᱲ ᱠᱟᱫᱟ, ᱮᱠᱫᱚᱢ ᱚᱱᱠᱟ ᱜᱮ ᱠᱟᱹᱢᱤ ᱢᱮ᱾ ᱡᱟᱦᱟᱸᱭ ᱜᱮᱢ ᱞᱟᱹᱭ ᱠᱟᱣᱫᱮᱭᱟ, ᱡᱟᱦᱟᱸ ᱛᱤᱱᱟᱹᱜ ᱜᱮ ᱟᱢᱟᱜ ᱫᱩᱠ ᱵᱤᱯᱚᱫ ᱞᱟᱹᱭ ᱠᱮᱫᱟ, ᱚᱱᱟ ᱫᱚ ᱦᱮᱱᱟᱜᱼᱟ, ᱢᱮᱱᱠᱷᱟᱱ ᱫᱚ ᱟᱞᱚᱢ ᱞᱟᱹᱭᱟ, "ᱦᱮᱸ, ᱵᱟᱹᱧ ᱪᱟᱞᱟᱜ, ᱛᱮᱦᱮᱧ ᱫᱚ ᱵᱷᱟᱜᱮ ᱵᱟᱹᱧ ᱵᱩᱡᱷᱟᱹᱣᱟ᱾" ᱢᱮᱱᱠᱷᱟᱱ ᱠᱟᱛᱷᱟᱢ ᱮᱢ ᱠᱟᱣᱫᱮᱭᱟ, ᱠᱟᱛᱷᱟ ᱫᱚ ᱟᱢᱟᱜ ᱠᱟᱛᱷᱟ ᱡᱮᱢᱚᱱ ᱛᱟᱦᱮᱱ᱾ ᱚᱱᱟ ᱜᱮ ᱦᱩᱭᱩᱜ ᱠᱟᱱ ᱛᱟᱭᱟ ᱢᱟᱨᱟᱝ ᱠᱟᱛᱷᱟ᱾ ᱩᱱᱤᱭᱟᱜ ᱫᱚ ᱚᱱᱟ ᱜᱮ ᱢᱟᱨᱟᱝ ᱠᱟᱛᱷᱟ᱾ ᱡᱟᱦᱟᱸᱭ ᱞᱟᱹᱭᱟᱭ, ᱥᱤᱧ ᱧᱤᱫᱟᱹ ᱫᱟᱜ ᱡᱟᱹᱯᱩᱫ ᱡᱟᱦᱟᱸ ᱨᱮᱜᱮ ᱛᱚ ᱪᱟᱞᱟᱜ ᱜᱮᱭᱟᱭ, ᱚᱱᱟ ᱦᱩᱭᱩᱜ ᱠᱟᱱᱟ ᱢᱟᱨᱟᱝ ᱠᱟᱛᱷᱟ᱾ ᱟᱨ ᱡᱷᱚᱛᱚ ᱦᱚᱲ ᱥᱟᱶ ᱢᱮᱥᱟᱜ ᱮᱱᱟ, ᱦᱟᱲᱟᱢ ᱵᱩᱲᱦᱤ ᱠᱚᱲᱟ ᱠᱩᱲᱤ ᱡᱷᱚᱛᱚ ᱥᱟᱝᱜᱮ ᱢᱮᱥᱟᱜ ᱮᱱᱟ᱾ ᱱᱚᱜᱼᱚ ᱱᱟ ᱩᱱᱤᱭᱟᱜ ᱢᱟᱨᱟᱝ᱾ ᱟᱨ ᱥᱮᱥ ᱯᱚᱨᱡᱚᱱᱛᱚ ᱱᱚᱝᱠᱟ ᱞᱤᱧ ᱛᱟᱦᱮᱸ ᱠᱟᱱᱟ, ᱟᱹᱰᱤ ᱨᱚᱠᱚᱢ ᱤᱧᱟᱹᱜ ᱜᱚᱞᱯᱚ ᱜᱩᱡᱚᱵ ᱦᱮᱱᱟᱜᱼᱟ, ᱞᱟᱹᱭ ᱛᱮᱱᱟᱜ ᱫᱚ ᱵᱟᱹᱧ ᱞᱟᱹᱭ ᱫᱟᱲᱮᱭᱟᱜ ᱠᱟᱱᱟ ᱱᱤᱛᱚᱜ᱾ ᱢᱮᱫ ᱫᱟᱜ ᱛᱮ ᱦᱤᱡᱩᱜ ᱠᱟᱱ ᱛᱤᱧᱟᱹ, ᱩᱱᱤ ᱞᱟᱹᱭ ᱠᱟᱱ ᱜᱮ᱾ ᱟᱫᱚ ᱚᱱᱟᱛᱮ ᱩᱱᱤᱭᱟᱜ ᱠᱟᱛᱷᱟ ᱞᱟᱹᱭ ᱞᱮᱠᱷᱟᱱ ᱫᱚ ᱤᱧᱟᱹᱜ ᱡᱤᱣᱤ ᱞᱚᱜ ᱛᱤᱧ ᱫᱚᱢᱮ, ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟᱛᱮ, ᱡᱮ ᱦᱤᱞᱳᱜ ᱜᱩᱡᱩᱜᱼᱟᱭ, ᱚᱱᱟ ᱞᱟᱦᱟ ᱫᱷᱟᱹᱵᱤᱡ ᱜᱮ ᱢᱤᱫ ᱫᱤᱱ ᱛᱟᱦᱮᱸ ᱠᱟᱱᱟ, ᱡᱚᱢ ᱟᱠᱟᱫᱟᱞᱤᱧ᱾ ᱱᱚᱣᱟ ᱠᱷᱚᱱᱟᱜ ᱫᱩᱠ ᱫᱚ ᱚᱠᱟᱨᱮ ᱦᱮᱱᱟᱜᱼᱟ? ᱵᱟᱨᱥᱤᱧ ᱟᱹᱰᱤ ᱛᱟᱦᱮᱸ ᱠᱟᱱᱟ, ᱢᱤᱫ ᱴᱷᱮᱱ ᱞᱤᱧ ᱛᱟᱦᱮᱸ ᱠᱟᱱᱟ᱾ ᱚᱱᱟ ᱫᱚ ᱦᱩᱭᱩᱜ ᱠᱟᱱᱟ 9 ᱛᱟᱹᱨᱤᱠᱷ, 10 ᱛᱟᱹᱨᱤᱠᱷ, 11 ᱛᱟᱹᱨᱤᱠᱷ᱾ 9 ᱛᱟᱹᱨᱤᱠᱷ, 10 ᱛᱟᱹᱨᱤᱠᱷ ᱨᱮᱱᱟᱜ ᱛᱟᱨᱟᱥᱤᱧ ᱨᱮ ᱤᱧ ᱦᱮᱡ ᱠᱟᱱᱟ᱾ ᱢᱮᱛᱟ ᱫᱤᱧ, "ᱮ, ᱪᱟᱞᱟᱜ ᱠᱟᱱᱟ ᱡᱷᱟᱲᱜᱨᱟᱢ, ᱜᱟᱯᱟᱧ ᱦᱤᱡᱩᱜ, ᱟᱞᱚᱢ ᱦᱤᱡᱩᱜᱼᱟ, ᱢᱮᱭᱟᱝ ᱦᱤᱡᱩᱜ ᱢᱮ᱾" ᱴᱷᱤᱠ ᱜᱮᱭᱟ᱾ ᱤᱧ ᱫᱚ ᱥᱟᱯᱲᱟᱣ ᱠᱟᱱᱟ, ᱠᱟᱹᱢᱤ ᱞᱟᱹᱜᱤᱫ ᱢᱤᱫᱴᱮᱱ ᱦᱮᱱᱟᱜ ᱛᱟᱹᱞᱤᱧᱟ, ᱠᱟᱹᱢᱤ ᱛᱟᱦᱮᱸ ᱠᱟᱱ ᱛᱟᱹᱞᱤᱧᱟ ᱚᱱᱟ ᱵᱟᱢᱯᱟᱨ ᱨᱮ, ᱱᱚᱰᱮ ᱜᱮ ᱡᱷᱟᱲᱜᱨᱟᱢ ᱨᱮᱜᱮ, ᱢᱮᱱᱠᱷᱟᱱ ᱪᱟᱞᱟᱣ ᱵᱟᱹᱧ ᱦᱮᱡ ᱫᱟᱲᱮᱭᱟᱫᱟ᱾ ᱥᱮᱛᱟᱜ ᱨᱤᱧ ᱟᱸᱡᱚᱢ ᱠᱮᱫᱟ, ᱯᱷᱳᱱ ᱮᱫᱟ ᱠᱚ, ᱚᱲᱟᱜ ᱦᱚᱲ ᱠᱚ ᱯᱷᱳᱱ ᱟᱠᱚ ᱠᱟᱱᱟ, "ᱪᱮᱫ ᱞᱮᱠᱟ ᱪᱮᱫ ᱡᱟᱹᱯᱩᱫ ᱠᱮᱫᱟ?" ᱞᱟᱹᱭᱟ, "ᱵᱟᱹᱱᱩᱜ ᱜᱮᱭᱟ᱾" ᱤᱧ ᱛᱮ ᱤᱧ ᱠᱚᱴᱷᱤᱱ ᱫᱷᱟᱠᱠᱟᱧ ᱵᱩᱡᱷᱟᱹᱣ ᱠᱮᱫᱟ᱾ ᱟᱫᱚ ᱚᱲᱟᱜ ᱜᱚᱢᱠᱮ ᱥᱟᱵ ᱠᱟᱫᱟ ᱯᱷᱳᱱ, ᱟᱫᱚᱭ ᱠᱩᱞᱤᱭᱮ ᱠᱟᱱᱟ, "ᱪᱮᱫ ᱪᱮᱫ ᱛᱮ ᱱᱚᱝᱠᱟ?" ᱟᱫᱚᱭ ᱞᱟᱹᱭᱫᱟ, ᱵᱷᱟᱭᱯᱳ ᱛᱮ ᱠᱩᱞᱤ ᱯᱷᱳᱱ ᱠᱟᱫᱟᱭ, ᱡᱟᱦᱟᱸ ᱞᱟᱹᱭᱟ ᱠᱚ, ᱪᱮᱫ ᱠᱟᱱᱟ? ᱵᱟᱭ ᱞᱟᱹᱭ ᱠᱮᱫ ᱚᱱᱟ ᱠᱚᱜᱮ᱾ ᱢᱟᱱᱫᱨᱮ ᱜᱤᱫᱽᱨᱟᱹ᱾ ᱢᱟᱱᱫᱨᱮ, ᱦᱳᱭ᱾ ᱪᱮᱫ ᱛᱮ? ᱢᱟᱨᱟᱝ ᱜᱮ? ᱦᱩᱰᱤᱧ, ᱦᱩᱰᱤᱧ᱾ ᱦᱮᱸ? ᱩᱱᱤ ᱵᱚ ᱛᱮᱫ᱾ ᱟᱫᱚ ᱩᱱᱤ ᱯᱷᱳᱱ ᱟᱠᱟᱫᱟᱭ ᱱᱚᱝᱠᱟ, ᱞᱟᱹᱭ ᱠᱟᱫᱟᱭ, "ᱡᱷᱤ᱾" ᱦᱮᱞᱳ᱾ ᱤᱭᱟᱹ ᱫᱚ, ᱤᱧ ᱵᱟᱰᱟᱭ ᱫᱚ ᱜᱚᱢᱠᱮ, ᱵᱟᱹᱵᱩᱧ ᱞᱟᱹᱭᱫᱟ᱾ ᱚᱱᱟ ᱥᱟᱶ ᱥᱟᱶᱛᱮ ᱡᱳᱜᱮᱥᱣᱚᱨ ᱢᱟᱢᱟ ᱚᱱᱟ ᱯᱷᱮᱥᱵᱩᱠ ᱞᱟᱭᱤᱵᱷ ᱛᱮ ᱞᱟᱲᱟᱭ ᱵᱤᱱ ᱠᱟᱹᱴᱤᱡ᱾ ᱰᱟᱠᱛᱟᱨ ᱠᱟᱞᱤᱨᱟᱢ ᱢᱩᱨᱢᱩ, ᱩᱱᱤ ᱦᱚᱸ ᱠᱚᱱᱴᱨᱳᱞ ᱠᱟᱫᱟᱭ᱾ ᱦᱮᱸ, ᱡᱳᱜᱮᱥᱣᱚᱨ ᱦᱮᱢᱵᱨᱚᱢ᱾ ᱠᱳᱱᱳ ᱟᱸᱡᱚᱢ ᱠᱟᱫᱟ? ᱪᱮᱫ ᱠᱟᱛᱷᱟ? ᱟᱫᱚ ᱞᱤᱧ ᱫᱚ ᱵᱟᱝ, ᱤᱧ ᱦᱚᱸ ᱵᱟᱝ ᱫᱚ ᱵᱟᱝ᱾ ᱢᱟᱱᱮ, ᱯᱷᱮᱥᱵᱩᱠ ᱨᱮ ᱪᱟᱞᱟᱜ ᱵᱤᱱ, ᱚᱱᱟ ᱞᱟᱭᱤᱵᱷ ᱨᱮ ᱢᱤᱫᱴᱟᱝ ᱞᱟᱭᱤᱵᱷ ᱪᱟᱞᱟᱜ ᱠᱟᱱᱟ᱾ ᱮᱠᱫᱚᱢ ᱛᱤ ᱡᱟᱸᱜᱟ ᱠᱚ ᱧᱩᱨ ᱪᱟᱵᱟᱭᱮᱱ ᱛᱤᱧᱟᱹ᱾ ᱦᱮᱸ᱾ ᱟᱫᱚᱧ ᱛᱷᱤᱨ ᱠᱮᱫᱟ ᱟᱹᱰᱤ ᱥᱚᱢᱡᱷᱚᱛᱟ ᱠᱟᱛᱮ᱾ ᱟᱫᱚ ᱞᱟᱹᱭ ᱫᱟ, ᱱᱤᱛᱚᱜ ᱫᱚ ᱚᱠᱚᱭ ᱦᱚᱸᱛᱚ ᱵᱟᱹᱱᱩᱜ ᱠᱚᱣᱟ ᱚᱸᱰᱮ ᱫᱚ᱾ ᱟᱡ ᱨᱮᱱ ᱫᱚ ᱞᱟᱹᱭ ᱜᱟᱱ ᱛᱮᱫᱚ ᱪᱮᱞᱮ ᱦᱚᱸ ᱵᱟᱹᱱᱩᱜ ᱠᱚᱣᱟ᱾ ᱛᱟᱦᱞᱮ ᱪᱮᱫ ᱮ ᱪᱤᱠᱟᱹᱭᱟ? ᱟᱹᱰᱤ ᱫᱷᱳᱨᱡᱚ ᱥᱟᱢᱵᱲᱟᱣ ᱠᱟᱛᱮ ᱟᱫᱚ ᱤᱧ ᱴᱷᱮᱱ ᱠᱷᱟᱱ ᱱᱤᱭᱟᱹ ᱦᱚᱲᱟᱜ ᱯᱷᱳᱱ ᱠᱚ ᱛᱟᱦᱮᱸ ᱠᱟᱱᱟ᱾ ᱟᱫᱚ ᱦᱟᱯᱮ ᱵᱟᱹᱭ ᱵᱟᱹᱭ ᱛᱤᱧ ᱥᱟᱢᱴᱟᱣ ᱮᱱᱟᱹᱧ, ᱥᱟᱯᱲᱟᱣ ᱮᱱᱟᱹᱧ᱾ ᱟᱫᱚ ᱯᱷᱳᱱ ᱟᱫ ᱠᱚᱣᱟᱹᱧ, ᱡᱟᱦᱟᱸ ᱛᱤᱱᱟᱹᱜ ᱜᱟᱛᱮ ᱦᱮᱱᱟᱜ ᱠᱚᱣᱟ ᱚᱱᱟ ᱵᱟᱝᱞᱟ, ᱵᱤᱦᱟᱨ, ᱩᱲᱤᱥᱥᱟ, ᱡᱷᱚᱛᱚ ᱦᱚᱲᱤᱧ ᱯᱷᱳᱱ ᱟᱫ ᱠᱚᱣᱟ, ᱱᱚᱝᱠᱟ ᱱᱚᱝᱠᱟ ᱦᱩᱭ ᱠᱟᱱᱟ, ᱫᱤᱥᱚᱢ ᱦᱚᱲ ᱢᱮᱱᱟᱜ ᱠᱚᱣᱟ᱾ ᱚᱱᱟ ᱯᱚᱨᱮ ᱜᱮ ᱟᱫᱚ ᱚᱱᱟ ᱟᱸᱡᱚᱢ ᱠᱟᱛᱮ ᱫᱚᱢᱮ ᱦᱚᱲ ᱠᱚ ᱦᱮᱡ ᱞᱮᱱᱟ᱾ ᱦᱮᱡ ᱠᱟᱛᱮ ᱟᱫᱚ ᱞᱟᱹᱭ, ᱤᱧ ᱚᱸᱰᱮ ᱫᱚ ᱵᱟᱹᱧ ᱛᱟᱦᱮᱱᱟ, ᱚᱠᱚᱭ ᱥᱟᱢᱴᱟᱣ ᱠᱚᱣᱟ? ᱵᱟᱝ ᱧᱮᱞ ᱟᱠᱟᱫ ᱠᱚᱣᱟ ᱠᱚ, ᱱᱩᱠᱩ ᱫᱚ ᱚᱠᱚᱭ ᱦᱚᱸ ᱵᱟᱠᱚ ᱧᱮᱞ ᱟᱠᱟᱫ ᱠᱚᱣᱟ, ᱫᱤᱥᱚᱢ ᱨᱮᱱ ᱦᱚᱲ ᱫᱚ ᱧᱮᱞ ᱟᱠᱟᱫ ᱠᱚᱣᱟ, ᱠᱷᱟᱹᱞᱤ ᱤᱧ ᱜᱤᱧ ᱧᱮᱞ ᱟᱠᱟᱫ ᱠᱚᱣᱟ᱾ ᱟᱫᱚ ᱤᱧ ᱴᱷᱮᱱ ᱜᱮᱠᱚ ᱵᱟᱲᱟᱭᱟ᱾ ᱟᱫᱚ ᱚᱱᱠᱟᱛᱮ ᱥᱟᱱᱟᱢ ᱴᱷᱮᱱ ᱠᱚ ᱦᱮᱡ ᱮᱱᱟ, ᱦᱤᱞᱳᱜ ᱠᱚ ᱠᱩᱞᱤ ᱠᱤᱫᱤᱧᱟ, ᱡᱚᱛᱚ ᱜᱮ ᱤᱭᱟᱹ ᱡᱟᱦᱟᱸ ᱠᱚ ᱢᱟᱞᱟ ᱠᱚ ᱠᱮᱫᱟ ᱠᱚ, ᱟᱫᱚ ᱛᱮᱦᱮᱧ ᱫᱚ ᱦᱩᱭᱩᱜᱼᱟ ᱥᱮ ᱵᱟᱝ? ᱫᱟᱣ ᱫᱚ ᱵᱟᱝ ᱦᱩᱭᱩᱜᱼᱟ, ᱜᱤᱫᱽᱨᱟᱹ ᱦᱮᱱᱟᱜ ᱠᱚᱣᱟ ᱫᱤᱞᱞᱤ ᱨᱮ, ᱚᱸᱰᱮ ᱠᱷᱚᱱ ᱠᱚ ᱨᱩᱣᱟᱹᱲ ᱦᱮᱡ ᱠᱷᱟᱱ ᱜᱟᱯᱟ ᱦᱤᱡᱩᱜᱼᱟ᱾ ᱟᱫᱚ ᱚᱱᱠᱟ ᱞᱮᱠᱟᱛᱮ ᱦᱟᱹᱯᱤᱫ ᱢᱮᱱ ᱠᱮᱫᱟ, ᱛᱟᱨ ᱫᱚᱥᱟᱨ ᱦᱤᱞᱳᱜ ᱠᱟᱱ ᱥᱮ᱾ ᱟᱫᱚ ᱱᱚᱜᱼᱚ ᱱᱚᱝᱠᱟ ᱤᱧ ᱛᱟᱦᱮᱸ ᱠᱟᱱᱟ ᱤᱭᱟᱹ ᱥᱤᱸᱫᱩᱨ ᱨᱮ, ᱥᱮ ᱢᱤᱫᱴᱮᱱ ᱪᱷᱟᱛᱟ ᱫᱟᱨᱮ ᱨᱮ ᱛᱟᱦᱮᱸ ᱠᱟᱱᱟ ᱥᱤᱸᱫᱩᱨ ᱨᱮ᱾ ᱟᱫᱚ ᱱᱤᱛᱚᱜ ᱫᱚ ᱤᱧᱟᱹᱜ ᱡᱤᱣᱤ ᱫᱚ ᱵᱟᱹᱱᱩᱜ ᱛᱤᱧᱟᱹ ᱩᱱᱤ ᱴᱷᱮᱱ ᱜᱮ᱾ ᱥᱤᱧ ᱧᱤᱫᱟᱹ ᱩᱭᱦᱟᱹᱨᱮᱭᱟ, ᱩᱱᱤᱭᱟᱜ ᱞᱟᱹᱭ ᱠᱟᱛᱷᱟ ᱞᱟᱹᱭ ᱞᱮᱠᱷᱟᱱ ᱜᱮ ᱠᱟᱛᱷᱟ ᱦᱩᱭᱩᱜᱼᱟ᱾ ᱟᱫᱚ ᱱᱚᱜᱼᱚ ᱱᱚᱝᱠᱟᱱ ᱦᱚᱲ ᱫᱚ ᱫᱷᱟᱹᱨᱛᱤ ᱨᱮ ᱵᱳᱫᱷᱚᱭ ᱵᱟᱵᱚᱱ ᱧᱟᱢ ᱠᱚᱣᱟ᱾ ᱟᱨ ᱩᱱᱠᱩᱣᱟᱜ ᱚᱲᱟᱜ ᱦᱮᱢᱵᱨᱚᱢ ᱜᱩᱥᱴᱤ ᱨᱮᱱᱟᱜ ᱫᱚ ᱟᱵᱚ ᱯᱚᱥᱪᱤᱢ ᱵᱟᱝᱞᱟ ᱪᱮᱫ ᱵᱷᱟᱨᱚᱛ ᱨᱮᱦᱚᱸ ᱵᱟᱹᱱᱩᱜ ᱵᱚᱱᱟ᱾ ᱱᱚᱝᱠᱟᱱ ᱥᱤᱠᱠᱷᱤᱛᱚ ᱜᱮᱭᱟᱱᱤ ᱜᱩᱱᱤ ᱚᱠᱟ ᱛᱮᱦᱚᱸ ᱠᱚᱢ ᱫᱚ ᱵᱟᱹᱱᱩᱜ ᱵᱚᱱᱟ᱾ ᱰᱟᱠᱛᱟᱨ, ᱤᱧᱡᱤᱱᱤᱭᱟᱨ, ᱰᱟᱠᱛᱟᱨ, ᱤᱧᱡᱤᱱᱤᱭᱟᱨ, ᱵᱤᱫᱽᱫᱟ ᱵᱩᱫᱽᱫᱷᱤ ᱛᱮ ᱡᱚᱛᱚ ᱛᱮᱜᱮ ᱩᱱᱠᱩ ᱠᱚ ᱥᱮᱨᱟ ᱜᱮᱭᱟ᱾ ᱟᱫᱚ ᱩᱱᱠᱩ ᱫᱚ ᱚᱠᱚᱭ ᱫᱚᱭ ᱩᱭᱦᱟᱹᱨ ᱠᱚᱣᱟ? ᱟᱵᱚ ᱡᱩᱫᱤ ᱵᱟᱵᱚ ᱩᱭᱦᱟᱹᱨ ᱠᱚᱣᱟ, ᱟᱵᱚ ᱩᱱᱠᱩ ᱜᱮ ᱟᱵᱚ ᱠᱚ ᱩᱫᱩᱜ ᱟᱵᱚᱱᱟ ᱰᱟᱦᱟᱨ᱾ ᱱᱤᱛᱚᱜ ᱟᱵᱚ ᱚᱱᱟ ᱟᱸᱜᱤᱵᱷᱟᱨ ᱮ ᱮᱢ ᱦᱚᱴᱚ ᱠᱟᱫᱟ᱾ ᱟᱨ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱩᱱᱤ ᱜᱮ ᱵᱮᱱᱟᱣ ᱦᱚᱴᱚ ᱠᱟᱫᱟᱭ᱾ ᱱᱤᱛᱚᱜ ᱩᱱᱤ ᱠᱚ ᱦᱤᱨᱠᱟᱹᱭ ᱠᱟᱱᱟ, ᱟᱵᱚ ᱠᱚᱛᱚᱠ ᱜᱩᱞᱳ ᱦᱚᱲ ᱦᱮᱱᱟᱜ ᱵᱚᱱᱟ, ᱪᱤᱱᱛᱟᱹ ᱵᱟᱠᱚ ᱵᱩᱡᱽ ᱛᱤᱭᱳᱜ ᱠᱟᱱᱟ ᱚᱠᱚᱭ ᱠᱟᱱᱟᱭ᱾ ᱛᱚᱵᱮ ᱢᱤᱫ ᱫᱤᱱ ᱦᱤᱞᱳᱜ ᱩᱱᱠᱩ ᱫᱚᱠᱚ ᱵᱩᱡᱷᱟᱹᱣ ᱛᱤᱭᱳᱜᱟ ᱩᱱᱤ ᱪᱮᱫ ᱵᱚ ᱵᱷᱩᱞ ᱠᱟᱫᱟ, ᱪᱮᱫ ᱛᱮᱠᱚ ᱟᱛᱟᱨ ᱠᱟᱫᱮᱭᱟ᱾ ᱱᱚᱣᱟ ᱫᱚ ᱩᱱᱠᱩᱣᱟᱜ ᱥᱟᱥᱛᱤ ᱫᱚ ᱦᱩᱭᱩᱜ ᱠᱟᱱᱟ, ᱵᱟᱹᱭ ᱵᱟᱹᱭ ᱛᱮᱠᱚ ᱧᱟᱢ ᱤᱫᱤᱭᱮᱫ ᱜᱮᱭᱟ᱾ ᱦᱮᱸ, ᱚᱠᱚᱭ ᱵᱩᱜᱤᱭᱟᱭ ᱵᱷᱟᱜᱮᱭᱟ, ᱩᱱᱤ ᱡᱩᱫᱤ ᱠᱷᱟᱨᱟᱯ ᱮ ᱢᱚᱱᱮᱭᱟ, ᱛᱟᱦᱚᱞᱮ ᱚᱱᱟ ᱫᱚ ᱥᱟᱥᱛᱤ ᱫᱚ ᱪᱮᱛᱟᱱ ᱟᱞᱚ ᱡᱟᱦᱟᱸᱭ ᱦᱮᱱᱟᱭ ᱥᱤᱥᱤᱨᱡᱚᱱᱤᱭᱟᱹ ᱩᱱᱤ ᱜᱮ ᱫᱮᱠᱷᱟᱣᱟᱢᱟᱭ, ᱩᱫᱩᱜ ᱟᱢᱟᱭ᱾ ᱚᱱᱟ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱫᱚ ᱟᱢᱜᱮ ᱠᱩᱲᱟᱹᱭ ᱫᱚᱦᱚ ᱠᱚᱜᱼᱟ᱾ ᱱᱚᱜᱼᱚ ᱱᱚᱝᱠᱟᱱ ᱜᱮ ᱡᱤᱵᱚᱱ ᱛᱟᱦᱮᱸ ᱠᱟᱱᱟ᱾ ᱩᱱᱤᱭᱟᱜ ᱡᱤᱵᱚᱱ ᱞᱟᱹᱭ ᱞᱮᱠᱷᱟᱱ ᱫᱚ ᱤᱧ ᱵᱟᱹᱧ ᱵᱩᱡᱷᱟᱹᱣ ᱫᱟᱲᱮᱭᱟᱜᱼᱟ᱾ ᱯᱨᱚᱛᱮᱠ ᱠᱟᱛᱷᱟ ᱨᱮᱜᱮ ᱢᱤᱫᱴᱮᱱ ᱢᱤᱫᱴᱮᱱ ᱤᱭᱟᱹ ᱦᱮᱱᱟᱜ ᱛᱟᱭᱟ, ᱟᱫᱚᱨᱥᱚ ᱦᱮᱱᱟᱜ ᱛᱟᱭᱟ, ᱨᱚᱲ ᱦᱮᱱᱟᱜ ᱛᱟᱭᱟ, ᱪᱤᱱᱛᱟᱹ ᱵᱩᱫᱽᱫᱷᱤ ᱦᱮᱱᱟᱜᱼᱟ᱾ ᱞᱟᱹᱭ ᱞᱮᱠᱷᱟᱱ ᱫᱚ ᱪᱮᱫ ᱦᱮᱱᱟᱜᱼᱟ, ᱛᱟᱨᱯᱚᱨ ᱪᱮᱫ ᱦᱮᱱᱟᱜᱼᱟ? ᱟᱫᱚ ᱚᱱᱟ ᱛᱮ ᱵᱮᱥᱤ ᱵᱟᱹᱧ ᱞᱟᱹᱭ ᱫᱟᱲᱮᱭᱟᱜ ᱠᱟᱱᱟ᱾ ᱢᱟ ᱟᱯᱮ ᱞᱟᱹᱭ ᱛᱟᱵᱚᱱ, ᱥᱟᱱᱟᱢ ᱠᱚᱜᱮ ᱥᱚᱦᱨᱟᱭ ᱵᱷᱟᱭ ᱡᱚᱦᱟᱨ ᱮᱢ ᱠᱟᱛᱮ 1 ᱢᱤᱱᱤᱴ ᱱᱤᱨᱚᱵᱚᱛᱟ ᱵᱚᱱ ᱯᱟᱞᱚᱱᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾